ᱢᱟᱨᱟᱝ ᱵᱩᱨᱩ ᱦᱤᱨᱞᱟᱹ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜ᱾ ᱛᱮᱦᱮᱧ ᱦᱮᱡ ᱟᱠᱟᱱᱟᱹᱧ ᱟᱨ ᱢᱤᱫᱴᱟᱝ ᱱᱟᱣᱟ ᱵᱞᱚᱜ ᱟᱹᱜᱩ ᱠᱟᱛᱮᱫ ᱤᱧ ᱜᱮ ᱟᱯᱮ ᱠᱚ ᱥᱟᱢᱟᱝ ᱛᱮ᱾ ᱛᱚ ᱛᱮᱦᱮᱧ ᱱᱤᱛᱚᱜ ᱤᱧ ᱥᱮᱱᱚᱜ ᱠᱟᱱᱟ ᱦᱟᱱᱟ ᱴᱚᱞᱟ ᱪᱚᱠᱚᱲᱤᱭᱟᱹ ᱛᱮ᱾ ᱚᱸᱰᱮ ᱠᱷᱚᱱ ᱠᱟᱠᱟ ᱦᱚᱲ ᱢᱤᱫᱴᱟᱝ ᱤᱫᱤ ᱠᱟᱛᱮᱫ ᱥᱮᱱᱚᱜ ᱟᱹᱧ ᱵᱷᱤᱢᱠᱩᱸᱰ ᱢᱟᱨᱟᱝ ᱵᱩᱨᱩ ᱴᱷᱮᱱ᱾ ITDA ᱯᱟᱥᱴᱟ ᱠᱷᱚᱱ ᱡᱟᱦᱟᱸ ᱯᱟᱦᱪᱚ ᱠᱟᱹᱢᱤ ᱦᱮᱡ ᱞᱮᱱᱟ, ᱚᱱᱟ 2 ᱥᱮᱨᱢᱟ ᱜᱟᱱ ᱦᱩᱭᱱᱟ, ᱫᱟᱹᱲ ᱫᱷᱟᱯ ᱯᱚᱨᱮ ᱱᱟᱦᱟᱜ ᱦᱩᱭᱩᱜ ᱞᱟᱹᱜᱤᱫ ᱛᱮᱦᱮᱧ᱾ ᱛᱮᱦᱮᱧ ITDA JE phone ᱞᱮᱫᱼᱟᱭ ᱡᱮ ᱦᱤᱡᱩᱜ ᱯᱮ ᱢᱮᱱᱛᱮ, ᱞᱮ-ᱟᱣᱩᱴ ᱮ ᱮᱢ ᱦᱚᱴᱚ ᱠᱟᱜᱼᱟ᱾ ᱛᱚ ᱠᱟᱠᱟ ᱤᱫᱤ ᱠᱟᱛᱮᱧ ᱪᱟᱞᱟᱜ ᱠᱟᱱᱟ ᱱᱟᱦᱟᱜ, ᱞᱮ-ᱟᱣᱩᱴ ᱮᱢ ᱞᱮᱠᱷᱟᱱ ᱢᱟᱲᱟᱝ ᱥᱮᱫᱟᱜ ᱵᱷᱤᱰᱤᱭᱳ ᱱᱟᱦᱟᱜ ᱧᱮᱞ ᱯᱮ ᱪᱮᱫ ᱞᱮᱠᱟ, ᱪᱮᱫ ᱪᱤᱠᱟ ᱦᱩᱭᱩᱜ ᱠᱟᱱᱟ ᱢᱮᱱᱛᱮ᱾ ᱢᱟ ᱛᱚᱵᱮ ᱡᱚᱦᱟᱨ ᱜᱮ᱾ ᱱᱚᱣᱟ ᱪᱷᱚᱠ ᱠᱚᱨᱮ ᱢᱮᱱᱟᱜ ᱞᱤᱧᱟ᱾ ᱵᱟᱨ ᱦᱚᱲ ᱠᱤᱱ ᱦᱤᱡᱩᱜ ᱞᱟᱹᱜᱤᱫ ᱚᱱᱛᱮ ᱠᱷᱚᱱ, ᱩᱱᱠᱤᱱ ᱛᱟᱺᱜᱤ ᱦᱩᱭ ᱠᱟᱱᱟ᱾ ᱡᱟᱦᱟᱱᱟᱜ ᱜᱮ ᱟᱯᱮ ᱯᱮ ᱞᱟᱹᱭᱟ, ᱵᱟᱝᱠᱷᱟᱱ ᱵᱟᱝ, ᱦᱚᱸ ᱠᱷᱟᱱ ᱦᱚᱸ, ᱵᱟᱝᱠᱷᱟᱱ ᱪᱮᱫ ᱠᱚ ᱢᱮᱱᱟ ᱚᱱᱟ ᱦᱚᱸ ᱞᱟᱹᱭᱟᱯᱮ᱾ ᱛᱚ ᱩᱱᱠᱩ ᱚᱱᱟ ᱨᱮᱭᱟᱜ ᱯᱨᱚᱛᱤᱩᱛᱛᱚᱨ ᱪᱮᱫ ᱦᱚᱸ ᱵᱟᱠᱚ ᱮᱢ᱾ ᱠᱟᱱᱟᱞᱮ ᱢᱟᱨᱟᱝ ᱵᱩᱨᱩ ᱫᱟᱱ ᱰᱷᱮᱨ ᱛᱮ ᱚᱸᱰᱮ ᱢᱟᱯᱚ ᱡᱚᱠᱷᱟ ᱦᱩᱭᱩᱜ ᱞᱟᱹᱜᱤᱫ᱾ ᱵᱟᱱ ᱜᱟᱰᱟ ᱫᱟᱜ, ᱜᱟᱰᱟ ᱵᱟᱱ ᱟᱠᱟᱱᱟ᱾ ᱟᱨ ᱛᱮᱦᱮᱧ ᱱᱚᱣᱟ ᱛᱩᱯᱱᱟᱹᱭ ᱜᱷᱟᱴ ᱨᱮ, ᱛᱩᱯᱱᱟᱹᱭ ᱜᱷᱟᱴ ᱠᱷᱚᱱ ᱢᱟᱨᱟᱝ ᱵᱩᱨᱩ ᱫᱟᱱᱫᱷᱮ ᱨᱟᱠᱟᱵ ᱞᱟᱹᱜᱤᱫ ᱞᱮ-ᱟᱣᱩᱴ ᱯᱟᱦᱪᱚ ᱪᱟᱹᱞᱩ ᱟᱠᱟᱱᱟ᱾ ITDA ᱨᱤᱱᱤᱡ ᱟᱥᱤᱥᱴᱮᱱᱴ JE ᱡᱟᱢᱟᱫᱟᱨ ᱦᱮᱢᱵᱨᱚᱢ ᱛᱟᱹᱠᱤᱱ ᱠᱤᱱ ᱦᱮᱡ ᱟᱠᱟᱱᱟ, ᱞᱮ-ᱟᱣᱩᱴ ᱠᱤᱱ ᱮᱢᱮᱜᱼᱟ᱾ ᱤᱱᱟᱹ ᱯᱚᱨᱮ ᱱᱟᱦᱟᱜ ᱠᱟᱹᱢᱤ ᱵᱚ ᱧᱮᱞᱟ ᱚᱠᱟ ᱞᱮᱠᱟ ᱦᱩᱭᱩᱜ ᱠᱟᱱᱟ ᱪᱮ ᱵᱟᱭ ᱦᱩᱭᱩᱜ ᱠᱟᱱᱟ᱾ ᱜᱟᱯᱟ ᱫᱮᱠᱷᱟᱣ ᱠᱟᱱᱟ ᱨᱟᱠᱟᱵᱟ᱾ ᱜᱟᱯᱟ ᱫᱮᱠᱷᱟᱣ ᱠᱟᱱᱟ ᱨᱟᱠᱟᱵᱟ᱾ ᱱᱟᱣᱟ ᱡᱤᱱᱤᱥ ᱨᱟᱭ ᱠᱟᱠᱟᱲᱣᱟᱜ ᱚᱠᱚᱭ ᱯᱮ ᱧᱮᱞ ᱟᱠᱟᱫᱮᱭᱟ ᱥᱮ ᱵᱟᱝᱟ? ᱪᱟᱭᱞᱚᱢ ᱛᱚᱞ ᱠᱟᱛᱮ ᱛᱚᱞᱚᱜᱼᱟ ᱤᱭᱟᱹ ᱫᱟᱨᱮ ᱠᱚᱨᱮ᱾ ᱢᱚᱠᱟ ᱥᱟᱯ ᱠᱚ ᱢᱮᱛᱟ ᱠᱚᱣᱟ ᱱᱩᱠᱩ ᱫᱚ᱾ ᱪᱮᱧᱡᱽ ᱦᱚᱸ ᱩᱱᱤ ᱯᱩᱨᱟᱹ ᱤᱭᱟᱹ ᱫᱷᱟᱨᱟ ᱮᱱᱟᱝ ᱮᱴᱟᱜ ᱜᱮ ᱛᱟᱦᱮᱸ ᱠᱟᱱᱟᱭ᱾ ᱫᱟᱨᱮ ᱥᱟᱶ, ᱫᱟᱨᱮ ᱨᱮ ᱢᱮᱱᱟᱭ ᱢᱟᱱᱮ ᱫᱟᱨᱮ ᱥᱟᱶ ᱢᱮᱪᱤᱝ ᱟᱠᱟᱫ᱾ ᱢᱟᱱᱮ ᱡᱟᱦᱟᱸ ᱡᱟᱦᱟᱸ ᱨᱮᱜᱮ ᱚᱱᱟ ᱦᱩᱭᱩᱜᱼᱟ᱾ ᱵᱟᱹᱵᱤᱱ ᱧᱮᱞᱮᱫ ᱠᱟᱱᱟ ᱚᱱᱟ? ᱱᱚᱜᱼᱚ ᱱᱚᱰᱮ ᱦᱟᱴ ᱯᱩᱲᱤᱭᱟᱹ, ᱡᱟᱹᱛᱨᱤ ᱡᱚᱦᱚᱜ ᱦᱟᱴ ᱵᱟᱹᱭᱥᱟᱹᱜ ᱛᱟᱦᱮᱱ ᱩᱱᱫᱤᱱ᱾ ᱱᱮᱛᱟᱨ ᱱᱚᱰᱮ ᱟᱢᱯᱟ ᱥᱚᱨᱮᱱ ᱛᱟᱹᱠᱤᱱ ᱢᱚᱛᱥᱚ ᱯᱩᱠᱷᱨᱤ ᱡᱳᱡᱚᱱᱟ ᱛᱮ ᱜᱟᱹᱰᱭᱟᱹ ᱠᱤᱱ ᱞᱟ ᱟᱠᱟᱫᱼᱟ᱾ ᱫᱟᱜ ᱢᱟ ᱵᱟᱹᱱᱩᱜᱼᱟ, ᱦᱟᱹᱠᱩ ᱱᱟᱦᱟᱜ ᱠᱤᱱ ᱟᱲᱟᱜ ᱠᱚᱣᱟ ᱠᱤᱱ ᱢᱮᱱᱮᱫᱼᱟ᱾ ᱞᱮ-ᱟᱣᱩᱴ ᱮᱢ ᱵᱟᱲᱟ ᱠᱟᱛᱮᱫ ᱞᱮ ᱦᱮᱡ ᱨᱩᱣᱟᱹᱲ ᱮᱱᱟ ᱚᱲᱟᱜ ᱛᱮ᱾ ᱯᱟᱦᱪᱚ ᱱᱟᱦᱟᱜ ᱵᱮᱱᱟᱣ ᱞᱟᱹᱜᱤᱫ, ᱧᱮᱞ ᱛᱟᱵᱚᱱ ᱯᱮ ᱛᱟᱵᱚᱱ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾